ᱟᱪᱪᱷᱟ, ᱟᱯᱮ ᱱᱚᱣᱟ ᱵᱚᱨᱥᱟ ᱫᱤᱱ ᱱᱚᱜᱼᱚᱭ ᱡᱮ ᱜᱟᱰᱟ ᱵᱚᱨᱥᱟ ᱫᱤᱱ ᱯᱮᱨᱮᱡ ᱞᱮᱱᱠᱷᱟᱡ ᱚᱠᱟ ᱥᱮᱫ ᱯᱮ ᱪᱟᱞᱟᱜ ᱦᱤᱡᱩᱜᱼᱟ? ᱟᱞᱮ ᱵᱚᱨᱥᱟ ᱫᱤᱱ ᱫᱚ ᱠᱷᱩᱵ ᱚᱥᱩᱵᱤᱫᱷᱟ, ᱠᱷᱩᱵ ᱯᱮᱨᱮᱡ ᱞᱮᱱᱠᱷᱟᱱ ᱱᱤᱭᱟᱹ 3 ᱢᱟᱥ ᱫᱚ ᱡᱮᱫᱤᱱ ᱵᱟᱱᱟᱭ ᱩᱱ ᱫᱤᱱ ᱫᱚ ᱚᱥᱩᱵᱤᱫᱷᱟ ᱜᱮᱭᱟ, ᱪᱮᱫᱟᱜ ᱥᱮ ᱡᱟᱦᱟᱸ ᱞᱮᱠᱟ ᱯᱟᱨᱚᱢ ᱞᱟᱹᱜᱤᱫ ᱦᱚᱸ ᱪᱮᱫ ᱦᱚᱸ ᱵᱮᱵᱚᱥᱛᱷᱟ ᱵᱟᱹᱱᱩᱜ ᱛᱟᱞᱮᱭᱟ, ᱠᱷᱩᱵ ᱚᱥᱩᱵᱤᱫᱷᱟ ᱜᱮᱭᱟ᱾ ᱟᱪᱪᱷᱟ, ᱱᱚᱰᱮ ᱠᱤ ᱵᱨᱤᱡᱽ ᱠᱚᱨᱮᱱᱟᱜ ᱠᱳᱱᱳ ᱤᱭᱟᱹ ᱡᱮ ᱟᱯᱮ ᱥᱚᱨᱠᱟᱨᱤ ᱵᱷᱟᱵᱮ ᱠᱳᱱᱳ ᱤᱭᱟᱹ ᱠᱚ ᱮᱢ ᱠᱟᱫᱟ ᱥᱮ ᱵᱟᱠᱚ? ᱟᱞᱮ ᱫᱚᱨᱠᱷᱟᱥᱛᱚ ᱟᱭᱢᱟ ᱫᱤᱱ ᱞᱮ ᱡᱚᱢᱟ ᱵᱟᱲᱟ ᱟᱠᱟᱫᱟ, ᱛᱚᱵᱮ ᱠᱳᱱᱳ ᱯᱨᱚᱥᱟᱥᱚᱱ ᱵᱷᱟᱵᱮ ᱠᱳᱱᱳ ᱜᱩᱨᱩᱛᱛᱚ ᱵᱟᱠᱚ ᱮᱢᱟᱜ ᱠᱟᱱᱟ᱾ ᱟᱪᱪᱷᱟ, ᱥᱠᱩᱞ ᱠᱚᱨᱮ ᱱᱚᱱᱛᱮ ᱜᱤᱫᱽᱨᱟᱹ ᱪᱤᱠᱟ ᱠᱚ ᱪᱟᱞᱟᱜ ᱦᱤᱡᱩᱜ ᱛᱟᱯᱮᱭᱟ? ᱥᱠᱩᱞ ᱠᱚᱨᱮ ᱵᱚᱞᱛᱮ ᱥᱠᱩᱞ ᱯᱨᱟᱭᱢᱟᱨᱤ ᱦᱮᱱᱟᱜ ᱠᱟᱫᱟ ᱱᱚᱛᱮ, ᱟᱨ ᱳᱭ MSK school ᱦᱮᱱᱟᱜ ᱠᱟᱫᱟ, ᱟᱨ ᱦᱟᱭ ᱥᱠᱩᱞ ᱩᱪᱪᱚ ᱢᱟᱫᱽᱫᱷᱚᱢᱤᱠ ᱫᱚ ᱵᱟᱹᱱᱩᱜ ᱠᱟᱫᱟ᱾ ᱤᱱᱟᱹ ᱢᱚᱫᱽᱫᱷᱮ ᱫᱚ ᱚᱲᱟᱜ ᱨᱮᱜᱮ ᱠᱚ ᱛᱟᱦᱮᱱᱟ, ᱛᱟᱪᱷᱟᱲᱟ ᱪᱟᱞᱟᱜ ᱦᱤᱡᱩᱜ ᱵᱟᱹᱱᱩᱜᱼᱟ᱾ ᱟᱪᱪᱷᱟ, ᱟᱯᱮ ᱨᱩᱣᱟᱹ ᱵᱚᱨᱥᱟ ᱡᱚᱠᱷᱚᱱ ᱫᱟᱜ ᱜᱟᱰᱟ ᱨᱮ ᱫᱟᱜ ᱯᱮᱨᱮᱡᱚᱜᱼᱟ, ᱛᱚᱠᱷᱚᱱ ᱵᱚᱨᱥᱟ ᱫᱤᱱ ᱟᱯᱮ ᱨᱩᱣᱟᱹ ᱦᱟᱹᱥᱩ ᱦᱚᱲ ᱪᱮᱫ ᱛᱮᱯᱮ ᱤᱫᱤ ᱟᱹᱜᱩ ᱠᱚᱣᱟ? ᱵᱚᱨᱥᱟ ᱫᱤᱱ ᱫᱚ ᱨᱩᱣᱟᱹ ᱦᱟᱹᱥᱩ ᱞᱮᱱᱠᱷᱟᱱ ᱫᱚ ᱠᱷᱩᱵ ᱚᱥᱩᱵᱤᱫᱷᱟ ᱜᱮᱭᱟ, ᱱᱚᱰᱮ ᱰᱟᱠᱛᱟᱨ ᱦᱚᱸ ᱵᱟᱹᱱᱩᱜ ᱠᱟᱜ ᱠᱚᱣᱟ, ᱛᱟᱨᱯᱚᱨ ᱯᱟᱨᱟᱯᱟᱨ ᱦᱚᱸ ᱵᱟᱞᱮ ᱤᱫᱤ ᱫᱟᱲᱮᱭᱟᱠᱚᱣᱟ ᱦᱟᱥᱯᱟᱛᱟᱞ ᱛᱮ ᱱᱤᱭᱟᱹ ᱵᱚᱨᱥᱟ ᱢᱚᱫᱽᱫᱷᱮ ᱫᱚ, ᱪᱮᱫᱟᱜ ᱥᱮ ᱜᱟᱰᱟ ᱨᱮ ᱫᱟᱜ ᱛᱟᱦᱮᱸ ᱞᱮᱱᱠᱷᱟᱱ ᱫᱚ ᱯᱟᱨᱚᱢ ᱞᱟᱹᱜᱤᱫ ᱫᱚ ᱠᱳᱱᱳ ᱵᱮᱵᱚᱥᱛᱷᱟ ᱵᱟᱹᱱᱩᱜ ᱠᱟᱫᱟ᱾ ᱚᱱᱠᱟᱛᱮ ᱟᱭᱢᱟ ᱦᱚᱲ ᱦᱚᱸ ᱠᱚ ᱵᱟᱹᱲᱤᱡ ᱵᱟᱲᱟ ᱟᱠᱟᱱ ᱛᱟᱞᱮᱭᱟ ᱱᱤᱭᱟᱹ ᱜᱟᱰᱟ ᱫᱟᱜ ᱠᱷᱟᱹᱛᱤᱨ ᱛᱮ᱾ ᱛᱟᱦᱚᱞᱮ ᱥᱚᱨᱠᱟᱨᱤ ᱵᱷᱟᱵᱮ ᱠᱳᱱᱳ ᱱᱟᱹᱣᱠᱟᱹ ᱴᱟᱹᱣᱠᱟᱹ ᱦᱚᱸ ᱟᱯᱮ? ᱱᱟᱹᱣᱠᱟᱹ ᱢᱮᱱᱟᱜ ᱜᱮᱭᱟ, ᱢᱮᱱ ᱠᱟᱜ ᱜᱮᱭᱟᱞᱮ ᱢᱮᱱ ᱫᱚ, ᱛᱚ ᱚᱱᱟ ᱱᱟᱹᱣᱠᱟᱹ ᱦᱚᱸ ᱵᱟᱝ ᱪᱟᱞᱟᱜᱼᱟ᱾ ᱵᱟᱝ ᱦᱤᱡᱩᱜᱼᱟ᱾ ᱢᱮᱱ ᱠᱚ ᱦᱮᱸ ᱦᱤᱡᱩᱜ ᱠᱟᱱᱟ, ᱦᱤᱡᱩᱜ ᱠᱟᱱᱟ, ᱵᱟᱝ ᱦᱤᱡᱩᱜᱼᱟ᱾ ᱦᱮᱸ᱾ ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱨᱚᱧᱡᱤᱛ ᱥᱚᱨᱮᱱ᱾ ᱚᱠᱟ ᱟᱹᱛᱩ ᱨᱮᱱ ᱠᱟᱱᱟᱢ? ᱤᱧ ᱱᱚᱨᱥᱤᱝᱦᱚᱯᱩᱨ᱾